ᱠᱟᱱᱟ, ᱟᱯᱮ ᱯᱮ ᱧᱮᱞ ᱫᱟᱲᱮᱭᱟᱜ ᱠᱟᱱᱟ, ᱱᱚᱝᱠᱟ ᱵᱩᱡᱷᱟᱹᱜ ᱠᱟᱱᱟ ᱠᱤ ᱵᱷᱮᱜᱟᱨ ᱫᱷᱟᱹᱨᱛᱤ ᱭᱟ ᱢᱟᱨᱥ ᱨᱮᱜᱮ ᱢᱤᱱᱟᱹᱧᱟ᱾ ᱟᱨ ᱱᱚᱰᱮᱱᱟᱜ ᱦᱟᱥᱟ ᱨᱮᱭᱟᱜ ᱠᱟᱞᱟᱨ ᱯᱮ ᱧᱮᱞ ᱫᱟᱲᱮᱭᱟᱜ ᱠᱟᱱᱟ᱾ ᱟᱨ ᱡᱩᱫᱤ ᱥᱟᱺᱜᱤᱧ ᱥᱟᱺᱜᱤᱧ ᱤᱧ ᱩᱫᱩᱜ ᱟᱯᱮᱭᱟ, ᱪᱮᱫ ᱦᱚᱸ ᱵᱟᱭ ᱧᱮᱞᱚᱜ ᱠᱟᱱᱟ᱾ ᱧᱮᱞ ᱯᱮ, ᱪᱮᱫ ᱦᱚᱸ ᱵᱟᱝᱟ᱾ ᱟᱨ ᱜᱚᱴᱟ ᱯᱟᱲᱟ ᱜᱮ ᱯᱩᱨᱟᱹ ᱱᱚᱝᱠᱟ ᱨᱚᱦᱚᱲ ᱨᱚᱦᱚᱲ᱾ ᱟᱯᱮ ᱩᱭᱦᱟᱹᱨ ᱯᱮ, ᱟᱯᱮ ᱫᱷᱚᱨᱚ ᱤᱫᱤ ᱠᱟᱛᱮ ᱵᱷᱮᱜᱟᱨ ᱫᱷᱟᱹᱨᱛᱤ ᱨᱮ ᱚᱠᱚᱭ ᱫᱚᱦᱚ ᱠᱟᱯᱮᱭᱟ ᱭᱟ ᱢᱟᱨᱥ ᱨᱮᱯᱮ ᱛᱟᱦᱮᱱᱟ, ᱮᱱᱠᱷᱟᱱ ᱪᱮᱫ ᱞᱮᱠᱟ ᱵᱩᱡᱷᱟᱹᱜᱼᱟ? ᱤᱧ ᱦᱚᱸ ᱱᱤᱛᱚᱝ ᱢᱟᱨᱥ ᱨᱮᱜᱮ ᱢᱤᱱᱟᱹᱧᱟ, ᱵᱷᱮᱜᱟᱨ ᱫᱷᱟᱹᱨᱛᱤ ᱨᱮ ᱢᱤᱱᱟᱹᱧᱟ᱾ ᱚᱱᱟ ᱫᱷᱟᱹᱨᱛᱤ, ᱟᱵᱚ ᱫᱷᱟᱹᱨᱛᱤ ᱵᱷᱤᱛᱤᱨ ᱨᱮ ᱢᱤᱫᱴᱟᱝ ᱵᱷᱮᱜᱟᱨ ᱫᱷᱟᱹᱨᱛᱤ ᱛᱤᱧ ᱦᱮᱡ ᱟᱠᱟᱱᱟ, ᱡᱟᱦᱟᱸ ᱫᱚ ᱢᱟᱨᱥ ᱠᱚ ᱱᱚᱰᱮᱱᱟᱜ ᱟᱵᱚᱣᱟᱜ ᱫᱷᱟᱹᱨᱛᱤ ᱵᱷᱤᱛᱤᱨ ᱨᱮᱠᱚ ᱢᱮᱛᱟᱜᱟᱜ ᱠᱟᱱᱟ᱾ ᱟᱨ ᱱᱚᱰᱮ Hollywood movie Mission of Mars ᱦᱚᱸ ᱥᱩᱴᱤᱝ ᱞᱮᱱᱟ᱾ ᱟᱨ ᱱᱚᱰᱮ ᱵᱚᱞᱤᱣᱩᱰ ᱢᱩᱵᱷᱤ ᱠᱨᱤᱥ 3 ᱨᱮᱭᱟᱜ ᱢᱤᱫᱴᱟᱝ ᱥᱚᱝ ᱯᱮ ᱧᱮᱞ ᱠᱟᱜᱼᱟ, ᱫᱤᱞ ᱛᱩ ᱦᱤ ᱵᱟᱛᱟ, ᱚᱱᱟ ᱦᱚᱸ ᱱᱚᱰᱮ ᱜᱮ ᱥᱩᱴᱤᱝ ᱞᱮᱱᱟ᱾ ᱱᱚᱣᱟ ᱫᱚ ᱡᱟᱭᱜᱟ ᱨᱮᱭᱟᱜ ᱧᱩᱛᱩᱢ ᱜᱮ ᱦᱩᱭᱩᱜ ᱠᱟᱱᱟ ᱣᱟᱫᱤᱨᱟᱢ᱾ ᱛᱚ ᱛᱮᱦᱮᱧ ᱟᱵᱚ ᱵᱚᱱ ᱮᱠᱥᱯᱤᱨᱤᱭᱮᱱᱥᱟ ᱠᱤ ᱟᱵᱚ ᱫᱷᱟᱹᱨᱛᱤ ᱵᱷᱤᱛᱤᱨ ᱨᱮ ᱡᱟᱦᱟᱸ ᱢᱟᱨᱥ ᱢᱮᱱᱟᱜᱼᱟ, ᱚᱸᱰᱮ ᱫᱷᱚᱨᱚ ᱟᱵᱚ ᱫᱷᱚᱨᱚ ᱡᱟᱦᱟᱸ ᱵᱩᱨᱩ, ᱫᱟᱨᱮ, ᱫᱷᱤᱨᱤ ᱵᱷᱤᱛᱤᱨ ᱨᱮᱵᱚᱱ ᱛᱟᱦᱮᱸ ᱞᱮᱱᱟ, ᱦᱟᱹᱨᱭᱟᱹᱞᱤ ᱫᱟᱨᱮ ᱫᱷᱤᱨᱤ ᱨᱮᱜᱮ ᱵᱚᱱ ᱛᱟᱦᱮᱸ ᱠᱟᱱᱟ᱾ ᱛᱚ ᱫᱷᱚᱨᱚ ᱟᱵᱚ ᱢᱟᱨᱥ ᱨᱮᱭᱟᱜ ᱵᱷᱮᱜᱟᱨ ᱫᱷᱟᱹᱨᱛᱤ ᱨᱮᱵᱚᱱ ᱛᱟᱦᱮᱱᱟ, ᱛᱚᱵᱮ ᱠᱷᱟᱱ ᱪᱮᱫ ᱞᱮᱠᱟ ᱵᱩᱡᱷᱟᱹᱜᱼᱟ, ᱚᱱᱟᱜᱮ ᱮᱠᱥᱯᱤᱨᱤᱭᱮᱱᱥ ᱠᱟᱛᱮᱧ ᱫᱮᱠᱷᱟᱣ ᱟᱯᱮᱭᱟ ᱠᱤ ᱵᱷᱮᱜᱟᱨ ᱫᱷᱟᱹᱨᱛᱤ ᱨᱮ ᱛᱟᱦᱮᱸ ᱞᱮᱱᱠᱷᱟᱱ ᱪᱮᱫ ᱞᱮᱠᱟ ᱵᱩᱡᱷᱟᱹᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱱᱰ ᱫᱷᱟᱹᱵᱤᱡ ᱵᱷᱤᱰᱤᱭᱳ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜ ᱠᱟᱱᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱱᱤᱛᱚᱝ ᱠᱷᱚᱱ ᱤᱫᱤ ᱠᱟᱛᱮ ᱦᱤᱡᱩᱜ ᱠᱟᱱ 24 ᱜᱷᱚᱱᱴᱟ ᱫᱷᱟᱹᱵᱤᱡ ᱤᱧ actually without internet, without phone, without YouTube, Instagram ᱛᱮ ᱛᱟᱦᱮᱸ ᱞᱟᱹᱜᱤᱫ ᱱᱟᱜ ᱤᱧ, ᱡᱟᱦᱟᱸ ᱫᱚᱧ ᱞᱟᱹᱭ ᱠᱮᱫ ᱜᱮ ᱰᱮᱡᱟᱨᱴ ᱛᱤᱧ ᱥᱮᱱᱚᱜ ᱠᱟᱱᱟ᱾ ᱠᱷᱟᱹᱞᱤ ᱰᱮᱡᱟᱨᱴ ᱢᱟ ᱵᱟᱝᱟ, ᱱᱚᱰᱮᱱᱟᱜ ᱰᱮᱡᱟᱨᱴ ᱫᱚ ᱟᱹᱰᱤ ᱵᱷᱮᱜᱟᱨ ᱜᱮᱭᱟ᱾ ᱢᱟᱱᱮ ᱣᱟᱫᱤᱱᱟᱢ ᱰᱮᱡᱟᱨᱴ ᱡᱟᱦᱟᱸ ᱢᱮᱱᱟᱜᱼᱟ᱾ ᱛᱚ ᱚᱸᱰᱮ ᱰᱮᱡᱟᱨᱴ ᱨᱮᱜᱮ ᱱᱟᱦᱟᱜ ᱵᱚᱱ ᱛᱟᱦᱮᱱᱟ, ᱚᱸᱰᱮ ᱜᱮ ᱱᱟᱦᱟᱜ ᱵᱚᱱ ᱡᱚᱢᱟ, ᱚᱸᱰᱮ ᱜᱮ ᱱᱟᱦᱟᱜ ᱡᱚᱛᱚ ᱠᱤᱪᱷᱩ ᱦᱩᱭᱩᱜᱼᱟ ᱱᱟᱦᱟᱜ᱾ ᱛᱚ ᱱᱤᱛᱚᱜ ᱱᱟᱦᱟᱜ ᱴᱩᱨ ᱜᱟᱭᱤᱰ ᱤᱧ ᱛᱟᱺᱜᱤ ᱟᱠᱟᱫᱮᱭᱟ, ᱵᱟᱴ ᱟᱹᱰᱤ ᱫᱤᱱ ᱯᱚᱨᱮ ᱤᱧ ᱣᱤᱫᱟᱣᱩᱴ ᱤᱱᱴᱟᱨᱱᱮᱴ ᱛᱮ ᱩᱱᱟᱹᱜ ᱥᱟᱺᱜᱤᱧ ᱨᱮ ᱛᱟᱦᱮᱱ ᱞᱟᱹᱜᱤᱫ᱾ ᱛᱚ ᱯᱷᱟᱴᱟᱯᱷᱟᱴ ᱚᱲᱟᱜ ᱠᱚ ᱥᱮᱫ ᱤᱧ ᱯᱷᱳᱱ ᱢᱮᱥᱮᱡᱽ ᱵᱟᱲᱟ ᱟᱠᱚ ᱨᱮᱜᱮ, ᱡᱟᱦᱟᱸᱭ ᱠᱚ ᱢᱮᱥᱮᱡᱽ ᱰᱨᱚᱯ ᱠᱟᱛᱷᱟ, ᱛᱟᱨᱯᱚᱨᱮ ᱟᱵᱚ ᱵᱚᱱ ᱚᱰᱚᱠᱚᱜᱼᱟ ᱰᱮᱡᱟᱨᱴ ᱵᱟᱠᱷᱨᱟ᱾ ᱮᱱᱰ ᱫᱷᱟᱹᱵᱤᱡ ᱧᱮᱞ ᱯᱮ ᱵᱷᱤᱰᱤᱭᱳ, ᱠᱤᱱᱛᱩ ᱟᱹᱰᱤ ᱜᱟᱱ ᱡᱤᱱᱤᱥ ᱛᱮᱦᱮᱧ ᱱᱟᱦᱟᱜ ᱯᱮ ᱧᱮᱞᱟ ᱠᱤ ᱱᱚᱢᱮᱰᱤᱠ ᱦᱚᱲ ᱠᱚ ᱪᱮᱫ ᱞᱮᱠᱟ ᱠᱚ ᱛᱟᱦᱮᱱᱟ ᱱᱚᱰᱮ ᱰᱮᱡᱟᱨᱴ ᱨᱮᱱ ᱦᱚᱲ᱾ ᱱᱚᱣᱟ ᱫᱚ ᱤᱧᱟᱹᱜ ᱜᱟᱹᱰᱤ ᱠᱟᱱᱟ, ᱱᱚᱣᱟ ᱛᱮ ᱱᱟᱦᱟᱜ ᱵᱚᱱ ᱥᱮᱱᱚᱜᱼᱟ ᱱᱤᱛᱚᱝ᱾ Hello. Yes. Now we start to do 4 hours jeep tour. Okay. We will make for you a trip in the desert, 4 hours jeep tour. And I will back you here and I will leave you in the camp, okay? Okay. ᱱᱤᱛᱚᱝ ᱡᱤᱯ ᱨᱤᱧ ᱫᱩᱲᱩᱵ ᱟᱠᱟᱱᱟ᱾ ᱱᱤᱛᱚᱝ ᱥᱮᱱᱚᱜ ᱟᱵᱚᱱ, 4 ᱜᱷᱚᱱᱴᱟ ᱨᱮᱭᱟᱜ ᱡᱤᱯ ᱴᱩᱨ ᱦᱩᱭᱩᱜᱼᱟ ᱱᱤᱛᱚᱝ ᱛᱟᱵᱚᱱ᱾ ᱛᱚ ᱫᱮᱞᱟ ᱵᱚᱱ ᱮᱱᱡᱚᱭ ᱯᱮ᱾ ᱱᱤᱛᱚᱜ ᱢᱤᱫᱴᱟᱝ ᱥᱴᱚᱯ ᱴᱷᱮᱱ ᱞᱮ ᱥᱮᱴᱮᱨ ᱟᱠᱟᱱᱟ, ᱡᱟᱦᱟᱸ ᱫᱚ ᱱᱚᱣᱟ ᱵᱩᱨᱩ ᱯᱮ ᱧᱮᱞᱮᱜᱼᱟ, ᱱᱚᱣᱟ ᱪᱚᱴ ᱨᱮ ᱦᱩᱰᱤᱧ ᱦᱩᱰᱤᱧ ᱢᱤᱫᱴᱟᱝ ᱫᱟᱜ ᱨᱮᱭᱟᱜ ᱢᱟᱱᱮ ᱡᱷᱟᱨᱱᱟ ᱞᱮᱠᱟ ᱵᱮᱱᱟᱣ ᱟᱠᱟᱱᱟ ᱦᱩᱰᱤᱧ ᱦᱩᱰᱤᱧᱟᱜ᱾ ᱚᱸᱰᱮ ᱠᱷᱚᱱ ᱱᱚᱣᱟ ᱞᱟᱛᱟᱨ ᱛᱮ ᱫᱟᱜ ᱦᱤᱡᱩᱜ ᱠᱟᱱᱟ᱾ ᱦᱮᱡ ᱠᱟᱛᱮ ᱱᱚᱰᱮ ᱡᱟᱦᱟᱸ ᱧᱮᱞᱮᱜᱼᱟ ᱯᱮ, ᱱᱚᱣᱟ ᱡᱟᱦᱟᱸ ᱱᱩᱠᱩ ᱡᱟᱦᱟᱸ ᱠᱮᱢᱮᱞ ᱢᱮᱱᱟᱜ ᱠᱚᱣᱟ, ᱱᱩᱠᱩ ᱡᱟᱦᱟᱸ ᱩᱴ ᱢᱮᱱᱟᱜ ᱠᱚᱣᱟ, ᱱᱩᱠᱩ ᱱᱚᱰᱮ ᱢᱟ ᱯᱩᱨᱟᱹ ᱨᱚᱦᱚᱲ ᱜᱮᱭᱟ᱾ ᱛᱚ ᱱᱩᱠᱩ ᱫᱟᱜ ᱪᱮᱫ ᱞᱮᱠᱟ ᱨᱮᱠᱚ ᱧᱩᱭᱟ? ᱟᱨ ᱱᱚᱣᱟ ᱵᱩᱨᱩ ᱪᱚᱴ ᱛᱮᱫᱚ ᱱᱩᱠᱩ ᱫᱚ ᱵᱟᱠᱚ ᱫᱮᱡ ᱫᱟᱲᱮᱭᱟᱜᱼᱟ, ᱱᱚᱰᱮ ᱡᱟᱦᱟᱸ ᱢᱮᱱᱟᱜᱼᱟ᱾ ᱛᱚ ᱚᱸᱰᱮ ᱠᱷᱚᱱ ᱢᱤᱫᱴᱟᱝ ᱯᱟᱭᱤᱯ ᱠᱚ ᱞᱟᱜᱟᱣ ᱟᱠᱟᱫᱼᱟ, ᱱᱚᱰᱮ ᱫᱟᱜ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ, ᱱᱚᱰᱮ ᱠᱟᱹᱴᱤᱡ ᱠᱟᱹᱴᱤᱡ ᱦᱟᱞᱠᱟ ᱦᱟᱞᱠᱟ ᱫᱟᱜ ᱦᱤᱡᱩᱜ ᱠᱟᱱᱟ᱾ ᱛᱚ ᱱᱩᱠᱩ ᱵᱟᱠᱷᱨᱟ ᱱᱚᱣᱟ ᱫᱟᱜ ᱚᱸᱰᱮ ᱠᱷᱚᱱ ᱠᱚ ᱟᱹᱜᱩᱭᱮᱫᱼᱟ, ᱱᱩᱠᱩ ᱠᱚ ᱧᱩᱭᱮᱫᱼᱟ᱾ Okay, this water coming from up there. This water is coming from inside the mountain. Okay. Yes. But it's very slow. Yes. Okay, okay. Now, and then when the rainy season comes, it Yeah, it's overflows. No, this water it's come all years, you know. We bring the pipe from up because, you know, the camels, the animals, like the camels, it's big, they can't climb far, so we make for him pool here, and it's easy for people to use the water. Okay. Up, it's hard, you know, to climb and Okay. get the water. Okay. So this is water a long time here. There is no village, there is nothing here in Wadi Rum. So all Bedouin, they use this water. Okay. They drink, they cook. ᱛᱚ ᱱᱤᱛᱚᱝ ᱠᱤᱪᱷᱩ ᱱᱚᱝᱠᱟᱱ ᱮᱨᱤᱭᱟ ᱨᱤᱧ ᱥᱮᱴᱮᱨ ᱟᱠᱟᱱᱟ᱾ ᱱᱤᱛᱚᱝ ᱱᱟᱦᱟᱜ ᱱᱚᱜᱼᱚ ᱱᱚᱣᱟ ᱡᱟᱦᱟᱸ ᱵᱟᱹᱞᱤ ᱢᱮᱱᱟᱜᱼᱟ, ᱱᱚᱣᱟ ᱨᱮ ᱥᱮᱱᱰ ᱢᱮᱱᱟᱜᱼᱟ, ᱚᱱᱟ ᱪᱚᱴ ᱱᱟᱦᱟᱜ ᱥᱮᱱᱚᱜ ᱦᱩᱭᱩᱜᱼᱟ, ᱛᱟᱨᱯᱚᱨᱮ ᱱᱟᱦᱟᱜ ᱚᱸᱰᱮ ᱠᱷᱚᱱ ᱟᱬᱜᱚ ᱦᱩᱭᱩᱜᱼᱟ ᱜᱩᱲᱫᱟᱹᱣ ᱟᱛᱮ, ᱞᱮᱸᱡᱮᱫ ᱟᱛᱮ, ᱜᱤᱫᱽᱨᱟᱹ ᱵᱮᱲᱟ ᱞᱮᱠᱟ᱾ ᱫᱮᱞᱟ᱾ ᱤᱧ ᱦᱮᱡ ᱠᱟᱛᱮ ᱪᱚᱴ ᱨᱤᱧ ᱥᱮᱴᱮᱨ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱝᱠᱟ ᱵᱩᱡᱷᱟᱹᱜ ᱠᱟᱱᱟ ᱠᱤ ᱵᱷᱮᱜᱟᱨ ᱫᱷᱟᱹᱨᱛᱤ ᱭᱟ ᱢᱟᱨᱥ ᱨᱮᱜᱮ ᱢᱤᱱᱟᱹᱧᱟ᱾ ᱟᱨ ᱱᱚᱰᱮᱱᱟᱜ ᱦᱟᱥᱟ ᱨᱮᱭᱟᱜ ᱠᱟᱞᱟᱨ ᱯᱮ ᱧᱮᱞ ᱫᱟᱲᱮᱭᱟᱜ ᱠᱟᱱᱟ᱾ ᱟᱨ ᱡᱩᱫᱤ ᱥᱟᱺᱜᱤᱧ ᱥᱟᱺᱜᱤᱧ ᱤᱧ ᱩᱫᱩᱜ ᱟᱯᱮᱭᱟ, ᱪᱮᱫ ᱦᱚᱸ ᱵᱟᱭ ᱧᱮᱞᱚᱜ ᱠᱟᱱᱟ᱾ ᱧᱮᱞ ᱯᱮ, ᱪᱮᱫ ᱦᱚᱸ ᱵᱟᱝᱟ᱾ ᱟᱨ ᱜᱚᱴᱟ ᱯᱟᱲᱟ ᱜᱮ ᱯᱩᱨᱟᱹ ᱱᱚᱝᱠᱟ ᱨᱚᱦᱚᱲ ᱨᱚᱦᱚᱲ ᱡᱟᱭᱜᱟ ᱢᱮᱱᱟᱜᱼᱟ᱾ ᱛᱚ ᱥᱟᱺᱜᱤᱧ ᱥᱟᱺᱜᱤᱧ ᱫᱷᱟᱹᱵᱤᱡ, ᱛᱚ ᱢᱟᱨᱥ ᱨᱮᱦᱚᱸ ᱯᱟᱞᱮᱫ ᱱᱚᱝᱠᱟ ᱜᱮ ᱧᱮᱞᱚᱜᱼᱟ, ᱡᱟᱦᱟᱸ ᱫᱚ ᱵᱷᱮᱜᱟᱨ ᱫᱷᱟᱹᱨᱛᱤ ᱢᱮᱱᱟᱜᱼᱟ᱾ ᱛᱚ ᱱᱚᱰᱮ ᱠᱷᱚᱱ ᱱᱤᱛᱚᱜ ᱞᱟᱛᱟᱨ ᱥᱮᱫ ᱤᱧ ᱟᱬᱜᱚᱱᱟ᱾ ᱟᱨ ᱞᱤᱴᱟᱨᱮᱞᱤ ᱱᱚᱝᱠᱟᱱᱟᱜ ᱞᱮᱱᱰᱥᱠᱮᱯ ᱫᱚ ᱤᱧᱟᱹᱜ ᱞᱟᱭᱤᱯᱷ ᱨᱮ ᱵᱟᱹᱧ ᱧᱮᱞ ᱞᱮᱜᱼᱟ᱾ ᱟᱨ ᱟᱯᱮ ᱦᱚᱸ ᱫᱷᱚᱨᱚ ᱮᱱᱡᱚᱭᱮᱫᱼᱟ ᱯᱮ ᱮᱱᱠᱷᱟᱱ ᱪᱮᱱᱮᱞ ᱱᱤᱦᱟᱹᱛᱤ ᱥᱟᱵᱥᱠᱨᱟᱭᱤᱵ ᱯᱮ ᱟᱨ ᱠᱚᱢᱮᱱᱴ ᱯᱮ ᱟᱨ ᱥᱮᱭᱟᱨ ᱯᱮ ᱦᱚᱲ ᱴᱷᱮᱱ, ᱦᱚᱲ ᱦᱚᱸᱠᱚ ᱧᱮᱞ ᱢᱟ᱾ ᱟᱯᱮ ᱥᱩᱢᱩᱝ ᱧᱮᱞ ᱠᱟᱛᱮ ᱪᱮᱫ ᱯᱮ ᱪᱤᱠᱟᱹᱭᱟ? ᱛᱚ ᱱᱚᱝᱠᱟ ᱠᱤᱪᱷᱩ ᱢᱮᱱᱟᱜᱼᱟ᱾ ᱱᱤᱛᱚᱜ ᱞᱟᱛᱟᱨ ᱥᱮᱫ ᱛᱟᱲᱟᱢ ᱛᱟᱲᱟᱢ ᱛᱮ ᱵᱟᱹᱞᱤ ᱨᱤᱧ ᱦᱤᱡᱩᱜ ᱠᱟᱱᱟ᱾ ᱱᱚᱣᱟ ᱵᱟᱹᱞᱤ ᱨᱮᱭᱟᱜ ᱠᱟᱞᱟᱨ ᱦᱚᱸ ᱟᱹᱰᱤ ᱰᱤᱯᱷᱟᱨᱮᱱᱴ ᱜᱮᱭᱟ᱾ ᱛᱚ ᱫᱮᱞᱟ ᱵᱚᱱ ᱵᱚ ᱥᱮᱱ ᱞᱮᱱ ᱜᱮ᱾ ᱟᱨ ᱱᱩᱠᱤᱱ ᱧᱮᱞ ᱠᱤᱱ ᱯᱮ, ᱱᱩᱭᱮ ᱚᱨ ᱤᱫᱤᱭᱮ ᱠᱟᱱᱟ᱾ ᱱᱚᱰᱮ ᱤᱧᱟᱹᱜ ᱡᱩᱛᱟᱹ ᱨᱮ ᱧᱮᱞ ᱯᱮ ᱛᱤᱱᱟᱹᱜ ᱰᱷᱮᱨ ᱵᱟᱹᱞᱤ ᱵᱚᱞᱚ ᱟᱠᱟᱱᱟ᱾ ᱠᱚᱴᱟ ᱞᱮᱜᱮ ᱵᱚᱱ, ᱧᱮᱞ ᱯᱮ ᱪᱮᱫ ᱞᱮᱠᱟ ᱧᱩᱨ ᱮᱱᱟ᱾ You can see it. It's horse and camels and the dog there. Dog, yes. See it? Yes. So that's inscription, it's Thamudian, you know, Thamudian one. And this one, it's Islamic one, you know, from Islam, you know. This one, it's like, it's say like 1400 years ago, this is inscriptions. ᱱᱚᱰᱮ ᱧᱮᱞ ᱯᱮ, ᱱᱚᱰᱮ ᱠᱷᱚᱱ ᱯᱟᱞᱮ ᱫᱟᱜ ᱡᱚᱨᱚ ᱞᱮᱱᱟ, ᱡᱟᱦᱟᱸ ᱠᱷᱟᱹᱛᱤᱨ ᱫᱚ ᱱᱚᱝᱠᱟ ᱛᱮ ᱦᱮᱡ ᱠᱟᱛᱮ ᱱᱚᱰᱮ ᱰᱷᱚᱲᱟᱜ ᱟᱠᱟᱱᱟ᱾ ᱛᱟᱨᱯᱚᱨᱮ ᱱᱚᱰᱮ ᱠᱷᱚᱱ ᱫᱟᱜ ᱞᱤᱸᱡᱤ ᱞᱤᱸᱡᱤ ᱛᱮ ᱱᱚᱝᱠᱟ ᱛᱮ, ᱱᱚᱣᱟ ᱫᱚ ᱫᱟᱜ ᱨᱮᱭᱟᱜ ᱦᱚᱨ ᱠᱟᱱᱟ ᱯᱟᱞᱮᱫ, ᱤᱧ ᱡᱟᱦᱟᱸᱧ ᱴᱷᱤᱠᱟᱹᱭᱮᱫᱼᱟ᱾ ᱱᱚᱝᱠᱟ ᱛᱮ ᱞᱤᱸᱡᱤ ᱞᱤᱸᱡᱤ ᱛᱮ ᱚᱸᱰᱮ ᱥᱮᱱᱚᱜ ᱠᱟᱱᱟ, ᱦᱟᱱᱛᱮ ᱥᱮᱱᱚᱜ ᱠᱟᱱᱟ, ᱱᱚᱝᱠᱟ ᱛᱮ ᱵᱮᱱᱟᱣ ᱟᱠᱟᱱᱟ᱾ ᱵᱟᱴ ᱚᱱᱠᱟ ᱤᱧᱟᱹᱜ ᱩᱭᱦᱟᱹᱨ᱾ ᱟᱨ ᱱᱚᱰᱮ ᱡᱟᱦᱟᱸ ᱞᱮᱠᱟ ᱯᱮ ᱧᱮᱞ ᱠᱮᱜᱼᱟ ᱠᱤ 1400 ᱥᱟᱞ ᱢᱟᱲᱟᱝ ᱨᱮ ᱚᱱᱟ ᱡᱟᱦᱟᱸ ᱟᱨᱟᱵᱤᱠ ᱨᱮᱭᱟᱜ ᱚᱞ ᱮᱦᱚᱵ ᱞᱮᱱᱟ, ᱡᱟᱦᱟᱸ ᱛᱟᱠᱚ ᱥᱠᱨᱤᱯᱴ ᱢᱮᱱᱟᱜ ᱠᱚ ᱮᱦᱚᱵ ᱞᱮᱜᱼᱟ, ᱚᱱᱟ ᱫᱚ ᱫᱷᱤᱨᱤ ᱠᱷᱚᱱ ᱮᱦᱚᱵ ᱞᱮᱱᱟ᱾ ᱛᱚ ᱚᱱᱠᱟ ᱠᱤᱪᱷᱩ ᱜᱟᱱ ᱢᱮᱱᱟᱜᱼᱟ, ᱟᱫᱚ ᱟᱠᱚᱣᱟᱜ ᱞᱟᱹᱭ ᱠᱟᱛᱷᱟ ᱫᱚ, ᱯᱟᱹᱛᱭᱟᱹᱣ ᱠᱟᱜ ᱠᱟᱛᱷᱟ ᱫᱚ᱾ ᱪᱚᱞᱚ ᱵᱚᱱ ᱱᱚᱰᱮ ᱠᱷᱚᱱ ᱵᱚᱱ ᱨᱩᱣᱟᱹᱲᱟ᱾ ᱛᱚ ᱱᱚᱣᱟ ᱡᱟᱦᱟᱸ ᱫᱟᱨᱮ ᱯᱮ ᱧᱮᱞᱮᱜᱼᱟ, ᱱᱚᱣᱟ ᱛᱮᱫᱚ ᱥᱟᱵᱚᱱ ᱵᱮᱱᱟᱜ ᱠᱟᱱᱟ᱾ ᱛᱚ ᱯᱷᱚᱛᱚ ᱦᱚᱸ ᱯᱷᱚᱛᱚᱜᱼᱟ᱾ ᱛᱚ ᱱᱚᱝᱠᱟ ᱠᱤᱪᱷᱩ ᱫᱟᱨᱮ ᱢᱮᱱᱟᱜᱼᱟ, ᱱᱩᱭ ᱵᱚᱭᱦᱟᱭ ᱞᱟᱹᱭᱮᱫ ᱛᱟᱦᱮᱸᱫ᱾ Okay, thank you. Later I will show you. Okay. ᱱᱚᱰᱮ ᱢᱤᱫᱴᱟᱝ ᱡᱟᱭᱜᱟ ᱨᱮᱞᱮ ᱦᱮᱡ ᱟᱠᱟᱱᱟ, ᱡᱟᱦᱟᱸ ᱴᱷᱮᱱ ᱫᱚ ᱱᱚᱣᱟ ᱪᱮᱛᱟᱱ ᱨᱮ ᱢᱤᱫᱴᱟᱝ ᱵᱨᱤᱡᱽ ᱞᱮᱠᱟ ᱵᱮᱱᱟᱣ ᱟᱠᱟᱱᱟ ᱫᱷᱤᱨᱤ ᱛᱮ, ᱟᱨ ᱞᱟᱛᱟᱨ ᱨᱮ ᱱᱚᱰᱮ ᱧᱮᱞ ᱯᱮ, ᱱᱚᱰᱮ ᱢᱤᱫᱴᱟᱝ ᱦᱳᱞ ᱵᱮᱱᱟᱣ ᱟᱠᱟᱱᱟ᱾ ᱛᱚ ᱚᱸᱰᱮ ᱥᱮᱱ ᱠᱟᱛᱮ ᱯᱷᱳᱴᱳ ᱱᱟᱜ ᱤᱧ ᱨᱟᱠᱟᱵᱟ ᱱᱟᱦᱟᱜ, ᱚᱱᱠᱟ ᱠᱤᱪᱷᱩ ᱮᱨᱤᱭᱟ ᱢᱮᱱᱟᱜᱼᱟ᱾ ᱟᱨ ᱡᱚᱛᱚ ᱦᱚᱲ ᱠᱚ ᱯᱷᱳᱴᱳᱜ ᱠᱟᱱᱟ ᱚᱸᱰᱮ᱾ What is this place name? This is a place we call it Big Arch. Big Arch. So now you will climb from here. Okay. And you will be in the top out there. Okay. Then I will jump. And then you will fly, you will not jump. ᱛᱚ ᱱᱚᱰᱮ ᱤᱧ ᱱᱤᱛᱚᱝ ᱱᱚᱝᱠᱟᱛᱮ ᱫᱮᱡᱚᱜ ᱟᱹᱧ, ᱛᱟᱨᱯᱚᱨᱮ ᱱᱚᱰᱮ ᱥᱮᱱᱚᱜ ᱟᱹᱧ᱾ ᱚᱸᱰᱮ ᱠᱟᱹᱴᱤᱡ ᱠᱟᱹᱴᱤᱡ ᱦᱚᱲ ᱠᱚ ᱧᱮᱞᱚᱜ ᱠᱟᱱᱟ, ᱧᱮᱞ ᱠᱚᱯᱮ᱾ ᱟᱨ ᱱᱚᱣᱟ ᱧᱮᱞ ᱯᱮ, ᱛᱤᱱᱟᱹᱜ ᱢᱟᱨᱟᱝ ᱵᱨᱤᱡᱽ ᱱᱚᱝᱠᱟ ᱫᱷᱤᱨᱤ ᱛᱮ ᱵᱮᱱᱟᱣ ᱠᱟᱱᱟ, ᱛᱟᱞᱟ ᱨᱮᱫᱚ ᱪᱮᱫ ᱦᱚᱸ ᱵᱟᱹᱱᱩᱜ ᱟᱹᱱᱤᱡ᱾ ᱚᱱᱟ ᱪᱚᱴ ᱟᱨᱦᱚᱸ ᱥᱮᱱᱚᱜ ᱨᱮᱭᱟᱜ ᱢᱮᱱᱟᱜᱼᱟ, ᱟᱫᱷᱟ ᱦᱚᱨᱤᱧ ᱫᱮᱡ ᱟᱠᱟᱱᱟ᱾ ᱧᱮᱞ ᱯᱮ, ᱦᱚᱲ ᱚᱠᱟᱭᱮᱱᱟ ᱠᱚ, ᱟᱫ ᱮᱱᱟ ᱠᱚ᱾ ᱟᱹᱰᱤ ᱠᱟᱹᱴᱤᱡ ᱠᱟᱹᱴᱤᱡ ᱦᱚᱲ ᱠᱚ ᱧᱮᱞᱚᱜ ᱠᱟᱱᱟ ᱚᱸᱰᱮ, ᱚᱱᱟ ᱯᱚᱞᱚ ᱪᱚᱴ ᱨᱮ᱾ ᱫᱮᱞᱟ ᱵᱚᱱ ᱥᱮᱱ ᱞᱮᱱ ᱜᱮᱵᱚᱱ᱾ ᱱᱚᱣᱟ ᱫᱷᱤᱨᱤ ᱯᱮ ᱧᱮᱞᱮᱜᱼᱟ, ᱱᱚᱣᱟ ᱫᱷᱤᱨᱤ ᱨᱮᱫᱚ ᱦᱚᱲ ᱫᱮᱡ ᱫᱮᱡ ᱛᱮ ᱱᱚᱝᱠᱟᱛᱮ ᱯᱩᱨᱟᱹ ᱰᱷᱚᱲᱟᱜ ᱪᱟᱵᱟ ᱟᱠᱟᱜᱼᱟ ᱠᱚ᱾ ᱮᱠᱪᱩᱭᱮᱞᱤ ᱪᱚᱴ ᱛᱤᱧ ᱥᱮᱴᱮᱨ ᱮᱱᱟ, ᱚᱸᱰᱮ ᱵᱨᱤᱡᱽ ᱢᱮᱱᱟᱜᱼᱟ, ᱟᱨᱟᱣᱩᱱᱰ ᱵᱷᱤᱭᱩ ᱫᱚᱧ ᱫᱮᱠᱷᱟᱣ ᱟᱯᱮᱭᱟ᱾ ᱱᱚᱰᱮ ᱞᱟᱛᱟᱨ ᱠᱷᱚᱱᱤᱧ ᱦᱮᱡ ᱮᱱᱟ, ᱱᱚᱰᱮ ᱡᱟᱦᱟᱸ ᱴᱮᱱᱴ ᱢᱮᱱᱟᱜᱼᱟ, ᱱᱚᱰᱮ ᱦᱚᱲ ᱠᱚ ᱛᱤᱸᱜᱩ ᱟᱠᱟᱱᱟ, ᱱᱚᱝᱠᱟᱛᱮ ᱫᱮᱡ ᱮᱱᱟᱹᱧ᱾ ᱟᱨ ᱱᱚᱣᱟ ᱫᱚ ᱵᱨᱤᱡᱽ ᱠᱟᱱᱟ, ᱱᱚᱜᱼᱚ ᱱᱚᱣᱟ ᱫᱚ ᱡᱟᱦᱟᱸ ᱢᱮᱱᱟᱜᱼᱟ ᱱᱚᱰᱮ᱾ ᱟᱨ ᱦᱟᱱᱛᱮ ᱪᱮᱫ ᱞᱮᱠᱟ ᱵᱷᱤᱭᱩ ᱢᱮᱱᱟᱜᱼᱟ ᱧᱮᱞ ᱯᱮ ᱜᱚᱴᱟ ᱯᱟᱲᱟ᱾ ᱛᱚ ᱱᱚᱰᱮ ᱥᱮᱱ ᱠᱟᱛᱮ ᱯᱷᱳᱴᱳ ᱵᱚᱱ ᱨᱟᱠᱟᱵᱟ ᱱᱚᱰᱮ, ᱢᱟᱱᱮ ᱯᱷᱳᱴᱳ ᱫᱚ ᱱᱟᱦᱟᱜ ᱛᱤᱧ ᱞᱟᱛᱟᱨ ᱠᱷᱚᱱ ᱨᱟᱠᱟᱵᱼᱟ, ᱪᱮᱛᱟᱱ ᱠᱷᱚᱱ ᱨᱟᱠᱟᱵ ᱞᱮᱠᱷᱟᱱ ᱵᱮᱥ ᱵᱟᱭ ᱧᱮᱞᱚᱜᱼᱟ᱾ ᱛᱚ ᱞᱟᱛᱟᱨ ᱠᱷᱚᱱ ᱱᱟᱦᱟᱜ ᱯᱷᱳᱴᱳ ᱨᱟᱠᱟᱵ ᱦᱩᱭᱩᱜᱼᱟ᱾ ᱛᱚ ᱫᱮᱞᱟ ᱵᱚᱱ ᱯᱷᱳᱴᱳ ᱵᱚᱱ ᱨᱟᱠᱟᱵ ᱞᱮᱜᱮ, ᱨᱩᱣᱟᱹᱲ ᱟᱵᱚᱱ᱾ ᱛᱚ ᱱᱚᱰᱮ ᱮᱠᱪᱩᱭᱮᱞᱤ ᱰᱮᱡᱟᱨᱴ ᱵᱷᱤᱛᱤᱨ ᱨᱮᱦᱚᱸ ᱫᱚᱠᱟᱱ ᱠᱚ ᱠᱟᱹᱴᱤᱡ ᱠᱟᱹᱴᱤᱡ ᱠᱚ ᱵᱮᱱᱟᱣ ᱟᱠᱟᱫᱼᱟ, ᱱᱚᱛᱮ ᱨᱮᱯᱮ ᱧᱮᱞ ᱫᱟᱲᱮᱭᱟᱜᱼᱟ᱾ ᱛᱚ ᱱᱚᱰᱮ ᱠᱷᱚᱱ ᱫᱟᱜ ᱤᱧ ᱦᱟᱛᱟᱣ ᱠᱮᱫᱼᱟ, ᱡᱟᱦᱟᱸ ᱫᱚ 120 ᱴᱟᱠᱟ ᱟᱨᱟᱣᱩᱱᱰ ᱦᱩᱭᱩᱜ ᱠᱟᱱᱟ᱾ ᱟᱨ ᱚᱱᱟ ᱪᱚᱴ ᱤᱧ ᱥᱮᱱ ᱞᱮᱱᱟ, ᱛᱚᱧ ᱨᱩᱣᱟᱹᱲ ᱮᱱᱟ, ᱫᱟᱜ ᱛᱮᱛᱟᱝ ᱟᱠᱟᱫ ᱛᱤᱧᱟᱹ ᱧᱩ ᱞᱟᱹᱜᱤᱫ᱾ ᱢᱤᱫᱴᱟᱝ ᱵᱳᱛᱚᱞ ᱧᱩ ᱦᱩᱭ ᱠᱮᱫᱼᱟ, 200 ᱴᱟᱠᱟ ᱨᱮᱭᱟᱜ ᱫᱟᱜ, ᱢᱟᱱᱮ 500 1000 ᱴᱟᱠᱟ ᱨᱮᱭᱟᱜ ᱫᱟᱜ ᱜᱮ ᱱᱟᱦᱟᱜ ᱧᱩ ᱞᱟᱹᱜᱤᱫ ᱢᱤᱫ ᱫᱤᱱ ᱨᱮ ᱟᱯᱮ᱾ Life of God. Life of God. Yes, yes. ᱟᱵᱚ ᱤᱱᱰᱤᱭᱟ ᱨᱮᱭᱟᱜ ᱦᱚᱸ ᱢᱤᱫᱴᱟᱝ ᱢᱩᱵᱷᱤ ᱱᱚᱰᱮ ᱥᱩᱴᱤᱝ ᱟᱠᱟᱱᱟ, ᱞᱟᱭᱤᱯᱷ ᱚᱯᱷ ᱜᱚᱰ, ᱡᱟᱦᱟᱸ ᱫᱚ ᱢᱟᱱᱮ ᱱᱚᱝᱠᱟ ᱰᱮᱡᱟᱨᱴ ᱨᱮᱜᱮ ᱩᱱᱤ ᱟᱫ ᱠᱚᱣᱟ᱾ ᱯᱩᱨᱟᱹ ᱢᱩᱵᱷᱤ ᱫᱚ ᱵᱟᱹᱧ ᱧᱮᱞ ᱟᱠᱟᱫᱼᱟ, ᱢᱮᱱᱠᱷᱟᱱ ᱚᱱᱟ ᱢᱩᱵᱷᱤ ᱦᱚᱸ ᱱᱚᱰᱮ ᱜᱮ ᱥᱩᱴᱤᱝ ᱟᱠᱟᱱᱟ᱾ ᱟᱯᱮ ᱴᱷᱤᱠᱟᱹᱭ ᱯᱮ, ᱱᱚᱰᱮ ᱫᱷᱚᱨᱮ ᱯᱮ ᱟᱫᱚᱜᱼᱟ, ᱛᱚ ᱪᱮᱫ ᱯᱮ ᱪᱮᱠᱟᱭᱟ? ᱤᱧ ᱦᱚᱸ ᱱᱚᱰᱮ ᱫᱷᱚᱨᱮᱧ ᱟᱫᱚᱜᱼᱟ ᱵᱷᱟᱭ᱾ ᱟᱨ ᱱᱚᱰᱮ ᱫᱷᱚᱨᱮ ᱱᱚᱣᱟ ᱥᱮᱱᱰ ᱨᱮ ᱟᱹᱰᱤᱜᱟᱱ ᱵᱤᱧ ᱦᱚᱸᱠᱚ ᱛᱟᱦᱮᱱᱟ᱾ ᱩᱱᱠᱩ ᱵᱤᱧ ᱠᱷᱚᱱ ᱪᱮᱫ ᱞᱮᱠᱟᱨᱮ ᱨᱟᱱ ᱛᱮᱯᱮ ᱵᱟᱧᱪᱟᱜᱼᱟ, ᱚᱱᱟ ᱱᱟᱜ ᱤᱧ ᱞᱟᱹᱭ ᱟᱯᱮᱭᱟ, ᱱᱚᱰᱮᱱ ᱠᱚ ᱦᱚᱲ ᱪᱮᱫ ᱠᱚ ᱪᱮᱠᱟᱭᱟ ᱢᱟᱲᱟᱝ ᱥᱮᱫ᱾ ᱛᱚ ᱧᱮᱞ ᱯᱮ ᱱᱚᱰᱮ ᱱᱚᱣᱟ ᱮᱨᱤᱭᱟ ᱪᱮᱫ ᱞᱮᱠᱟ ᱧᱮᱞᱚᱜ ᱠᱟᱱᱟ᱾ ᱱᱚᱰᱮ ᱛᱟᱦᱞᱮ ᱜᱟᱹᱰᱤ ᱛᱤᱸᱜᱩ ᱞᱮᱱᱟ, ᱦᱟᱱᱛᱮ ᱥᱟᱺᱜᱤᱧ ᱫᱷᱟᱹᱵᱤᱡ ᱦᱚᱲ ᱜᱮ ᱵᱟᱠᱚ ᱧᱮᱞᱚᱜ ᱠᱟᱱᱟ ᱵᱚᱭᱦᱟ᱾ ᱳ ᱢᱟᱭ ᱜᱚᱰ, ᱳ ᱳ, ᱡᱟᱦᱟᱸ ᱫᱷᱤᱨᱤ ᱯᱮ ᱧᱮᱞᱮᱜᱼᱟ, ᱱᱚᱣᱟ ᱫᱚᱠᱚ ᱢᱮᱛᱟᱜᱼᱟ ᱪᱤᱠᱮᱱ ᱨᱚᱠ, ᱢᱟᱱᱮ ᱥᱤᱢ ᱞᱮᱠᱟ ᱧᱮᱞᱚᱜ ᱠᱟᱱᱟ᱾ ᱟᱨ ᱥᱤᱢ ᱡᱟᱸᱜᱟ ᱵᱟᱨᱭᱟ ᱢᱮᱱᱟᱜᱼᱟ, ᱟᱨ ᱥᱤᱢ ᱞᱮᱠᱟ ᱜᱮ ᱧᱮᱞᱚᱜ ᱠᱟᱱᱟ, ᱟᱨ ᱵᱤᱞᱤ ᱦᱚᱸ ᱛᱟᱭ ᱢᱤᱫᱴᱟᱝ ᱢᱮᱱᱟᱜᱼᱟ᱾ ᱮᱱᱰ ᱟᱨ ᱢᱤᱫᱴᱟᱝ ᱱᱚᱰᱮ ᱢᱮᱱᱟᱜᱼᱟ ᱢᱟᱥᱨᱩᱢ ᱨᱚᱠ, ᱢᱟᱥᱨᱩᱢ ᱞᱮᱠᱟ ᱧᱮᱞᱚᱜᱼᱟ, ᱢᱟᱱᱮ ᱩᱫ ᱞᱮᱠᱟ᱾ ᱚᱱᱟ ᱦᱚᱸ ᱚᱸᱰᱮ ᱫᱚ ᱱᱟᱦᱟᱜ ᱥᱮᱱᱚᱜ ᱠᱟᱱᱟ ᱪᱮᱞᱮ ᱵᱟᱝᱟ᱾ ᱛᱟᱭᱚᱢ ᱥᱮᱫᱟᱜ ᱵᱷᱤᱭᱩ ᱟᱹᱰᱤ ᱱᱟᱯᱟᱭ ᱢᱮᱱᱟᱜᱼᱟ, ᱟᱹᱰᱤ ᱜᱟᱱᱤᱧ ᱮᱱᱡᱚᱭᱮᱜᱼᱟ᱾ ᱴᱮᱱᱴ ᱥᱟᱭᱤᱴ ᱛᱤᱧ ᱦᱮᱡ ᱟᱠᱟᱱᱟ, ᱡᱟᱦᱟᱸ ᱴᱷᱮᱱ ᱫᱚ ᱱᱟᱦᱟᱜ ᱧᱤᱫᱟᱹᱧ ᱛᱟᱦᱮᱱᱟ ᱛᱟᱭᱚᱢ ᱥᱮᱫ ᱨᱮ᱾ ᱟᱨ ᱟᱹᱰᱤ ᱱᱟᱯᱟᱭ ᱮᱨᱤᱭᱟ ᱢᱮᱱᱟᱜᱼᱟ, ᱟᱨ ᱴᱮᱱᱴ ᱢᱮᱱᱟᱜᱼᱟ, ᱨᱩᱢ ᱢᱮᱱᱟᱜᱼᱟ, ᱞᱟᱴᱨᱤᱱ ᱵᱟᱛᱷᱨᱩᱢ ᱴᱚᱭᱞᱮᱴ ᱡᱚᱛᱚ ᱢᱮᱱᱟᱜᱼᱟ᱾ ᱟᱨ ᱤᱞᱮᱠᱴᱨᱤᱥᱤᱴᱤ ᱵᱟᱠᱷᱨᱟ ᱱᱩᱠᱩ ᱥᱳᱞᱟᱨ ᱠᱚ ᱤᱭᱩᱡᱮᱜᱼᱟ, ᱫᱟᱜ ᱦᱚᱸ ᱚᱠᱟ ᱠᱷᱚᱱ ᱪᱚ ᱟᱹᱜᱩ ᱠᱟᱛᱮ ᱠᱚ ᱮᱢᱚᱜ ᱠᱟᱱ ᱜᱮᱭᱟ, ᱥᱩᱵᱤᱫᱷᱟ ᱢᱮᱱᱟᱜ ᱜᱮᱭᱟ᱾ ᱢᱮᱱᱠᱷᱟᱱ ᱱᱚᱰᱮ ᱡᱚᱢ ᱡᱟᱦᱟᱸ ᱢᱮᱱᱟᱜᱼᱟ ᱥᱮ, ᱦᱳᱭ, ᱤᱱᱴᱟᱨᱱᱮᱴ ᱵᱟᱹᱱᱩᱜ ᱟᱹᱱᱤᱡ, ᱢᱮᱱᱠᱷᱟᱱ ᱱᱚᱰᱮ ᱡᱚᱢ ᱚᱠᱟ ᱞᱮᱠᱟ ᱠᱚ ᱪᱚᱸᱫᱟᱭᱟ ᱵᱟᱲᱟᱭᱟ ᱯᱮ? ᱵᱟᱹᱞᱤ ᱵᱷᱤᱛᱤᱨ ᱨᱮ ᱠᱚ ᱛᱚᱯᱟ ᱠᱟᱜᱼᱟ, ᱛᱚᱯᱟ ᱠᱟᱛᱮ ᱠᱚ ᱤᱥᱤᱱᱟ᱾ ᱨᱟᱡᱚᱥᱛᱷᱟᱱ ᱨᱮᱦᱚᱸ ᱚᱱᱠᱟ ᱢᱤᱫᱴᱟᱝ ᱯᱨᱚᱥᱮᱥ ᱢᱮᱱᱟᱜᱼᱟ, ᱛᱚᱯᱟ ᱠᱟᱛᱮ ᱠᱚ ᱚᱰᱚᱠᱟ, ᱚᱰᱚᱠ ᱚᱸᱰᱮ ᱵᱟᱹᱭ ᱵᱟᱹᱭ ᱛᱮ, ᱵᱟᱹᱭ ᱵᱟᱹᱭ ᱛᱮᱠᱚ ᱤᱥᱤᱱᱟ᱾ ᱛᱚ ᱱᱚᱝᱠᱟ ᱟᱨᱟᱣᱩᱱᱰ ᱠᱤᱪᱷᱩ ᱮᱨᱤᱭᱟ ᱨᱮ ᱡᱟᱦᱟᱸ ᱢᱤᱫ ᱫᱤᱱᱤᱧ ᱛᱟᱦᱮᱱ ᱠᱟᱱᱟ, ᱢᱟᱡᱟ ᱦᱟᱛᱟᱣ ᱮᱜ ᱟᱹᱧ ᱠᱤ ᱦᱚᱸ ᱪᱚᱞᱚ ᱢᱟᱨᱥ ᱨᱮᱦᱚᱸ ᱢᱤᱫ ᱫᱤᱱᱤᱧ ᱛᱟᱦᱮᱸᱭᱮᱱᱟ, ᱢᱟᱨᱥ ᱞᱮᱠᱟᱱᱟᱜ ᱡᱟᱭᱜᱟ ᱨᱮ᱾ ᱵᱟᱴ ᱞᱤᱴᱟᱨᱮᱞᱤ ᱱᱚᱝᱠᱟ ᱡᱟᱭᱜᱟ ᱨᱮ ᱮᱠᱞᱟ ᱫᱟᱬᱟᱱ, ᱚᱠᱚᱭ ᱦᱚᱸ ᱵᱟᱹᱱᱩᱜ ᱠᱚᱣᱟ, ᱥᱟᱺᱜᱤᱧ ᱥᱟᱺᱜᱤᱧ ᱫᱷᱟᱹᱵᱤᱡ ᱪᱮᱫ ᱦᱚᱸ ᱥᱟᱣᱩᱱᱰ ᱵᱟᱝᱟ, ᱪᱮᱬᱮ ᱨᱟᱜ ᱜᱮ ᱟᱸᱡᱚᱢᱚᱜ ᱠᱟᱱᱟ᱾ ᱱᱚᱝᱠᱟᱱ ᱡᱟᱭᱜᱟ ᱨᱮ ᱛᱟᱦᱮᱸ ᱨᱮᱭᱟᱜ ᱢᱤᱫᱴᱟᱝ ᱮᱠᱥᱯᱤᱨᱤᱭᱮᱱᱥ ᱵᱷᱮᱜᱟᱨ ᱜᱮᱭᱟ᱾ ᱛᱚ ᱧᱮᱞᱮᱫ ᱟᱹᱧ ᱧᱤᱫᱟᱹ ᱜᱮ ᱪᱮᱫ ᱞᱮᱠᱟ ᱠᱟᱴᱟᱜ ᱠᱟᱱᱟ᱾ ᱵᱟᱴ ᱱᱚᱰᱮ ᱵᱤᱧ ᱜᱮᱨ ᱨᱮᱭᱟᱜ ᱟᱹᱰᱤ ᱜᱟᱱ ᱵᱚᱛᱚᱨ ᱢᱮᱱᱟᱜᱼᱟ, ᱡᱟᱦᱟᱸ ᱫᱚ ᱰᱮᱡᱟᱨᱴ ᱵᱤᱧ ᱠᱚ ᱛᱟᱦᱮᱱᱟ ᱥᱮ, ᱵᱟᱲᱟᱭ ᱜᱮᱭᱟ ᱯᱮ, ᱨᱮᱛᱤ ᱨᱮᱠᱚ ᱛᱟᱦᱮᱱᱟ ᱱᱚᱝᱠᱟ ᱨᱮᱛᱤ ᱨᱮ᱾ ᱩᱱᱠᱩ ᱠᱷᱚᱱ ᱵᱟᱧᱪᱟᱜ ᱵᱟᱠᱷᱨᱟ ᱪᱮᱫ ᱪᱮᱠᱟᱭᱟᱠᱚ ᱱᱩᱠᱩ ᱦᱚᱲ, ᱞᱟᱹᱭ ᱟᱯᱮ ᱠᱟᱹᱱᱟᱹᱧ᱾ ᱞᱟᱹᱭ ᱟᱯᱮ ᱠᱤ ᱵᱟᱹᱞᱤ ᱨᱮᱦᱚᱸ ᱵᱤᱧ ᱠᱚ ᱛᱟᱦᱮᱱᱟ, ᱩᱱᱠᱩ ᱡᱟᱦᱟᱸ ᱵᱚᱲᱟ ᱵᱤᱧ ᱪᱮ ᱪᱤᱞᱤ ᱵᱤᱧ ᱩᱱᱠᱩ᱾ ᱛᱚ ᱤᱧ ᱢᱟ ᱱᱚᱰᱮ ᱠᱷᱚᱱ ᱦᱚᱥᱯᱤᱴᱟᱞ ᱢᱟ ᱟᱹᱰᱤ ᱥᱟᱺᱜᱤᱧ ᱜᱮᱭᱟ, ᱛᱚ ᱢᱟᱲᱟᱝ ᱢᱟ ᱟᱯᱮ ᱡᱚᱠᱷᱚᱱ ᱜᱮ ᱡᱟᱦᱟᱸ ᱥᱮᱫ ᱫᱟᱬᱟᱱ ᱯᱮ ᱥᱮᱱᱚᱜ ᱠᱟᱱᱟ, ᱱᱚᱝᱠᱟᱱ ᱮᱨᱤᱭᱟ ᱠᱚᱨᱮ ᱯᱮ ᱛᱟᱦᱮᱱ ᱠᱟᱱᱟ ᱡᱟᱦᱟᱸ ᱠᱷᱚᱱ ᱫᱚ ᱦᱚᱥᱯᱤᱴᱟᱞ ᱥᱟᱺᱜᱤᱧ ᱜᱮᱭᱟ, ᱛᱚ ᱧᱮᱞ ᱧᱮᱞ ᱠᱟᱛᱮ ᱛᱟᱲᱟᱢ ᱫᱚᱨᱠᱟᱨ᱾ ᱡᱟᱦᱟᱸ ᱞᱮᱠᱟ ᱤᱧ ᱱᱚᱰᱮᱧ ᱫᱩᱲᱩᱵ ᱮᱱᱟ, ᱛᱚ ᱤᱧ ᱢᱟᱲᱟᱝ ᱱᱚᱰᱮ ᱜᱚᱴᱟ ᱡᱟᱸᱜᱟᱧ ᱛᱤᱧ ᱥᱟᱯᱷᱟ ᱠᱮᱜᱼᱟ, ᱛᱟᱨᱯᱚᱨᱮᱧ ᱫᱩᱲᱩᱵ ᱮᱱᱟ᱾ ᱟᱨ ᱵᱷᱤᱭᱩ ᱢᱟ ᱟᱹᱰᱤ ᱱᱟᱯᱟᱭ ᱜᱮᱭᱟ᱾ ᱟᱨ ᱫᱷᱚᱨᱚ ᱵᱤᱧ ᱠᱟᱛᱷᱟᱧ ᱞᱟᱹᱭᱟ, ᱱᱚᱰᱮᱱ ᱠᱚ ᱦᱚᱲᱟᱜ ᱯᱟᱹᱛᱭᱟᱹᱣ ᱢᱮᱱᱟᱜᱼᱟ, ᱢᱟᱱᱮ ᱱᱚᱰᱮ ᱠᱷᱚᱱ ᱦᱚᱥᱯᱤᱴᱟᱞ ᱢᱟ ᱵᱟᱠᱚ ᱤᱫᱤ ᱯᱮᱭᱟ, 70 ᱠᱤᱞᱳᱢᱤᱴᱟᱨ ᱚᱞᱢᱳᱥᱴ ᱦᱚᱥᱯᱤᱴᱟᱞ ᱢᱮᱱᱟᱜᱼᱟ᱾ ᱛᱚᱛᱷᱟᱯᱤ ᱱᱤᱛᱚᱝ ᱫᱚᱠᱚ ᱤᱫᱤᱭᱮᱫ ᱠᱚᱜᱮᱭᱟ ᱯᱟᱞᱮᱫ, ᱵᱟᱴ ᱟᱠᱚᱧ ᱠᱩᱞᱤ ᱵᱟᱲᱟᱭᱮᱫ ᱠᱚ ᱛᱟᱦᱮᱸᱫ, ᱢᱮᱱᱮᱫ ᱟᱠᱚ ᱵᱟᱝᱟ, ᱱᱚᱰᱮ ᱫᱚ ᱵᱤᱧ ᱜᱮᱨ ᱨᱮᱭᱟᱜ ᱠᱮᱥ ᱫᱚ ᱩᱱᱟᱹᱜ ᱵᱟᱭ ᱦᱮᱡ ᱟᱠᱟᱱᱟ ᱴᱩᱨᱤᱥᱴ ᱠᱚ ᱥᱟᱞᱟᱜ ᱫᱚ᱾ ᱵᱟᱴ ᱢᱟᱲᱟᱝ ᱡᱟᱦᱟᱸ ᱞᱮᱠᱟ ᱰᱮᱡᱟᱨᱴ ᱨᱮ ᱱᱚᱝᱠᱟ ᱱᱚᱵᱮᱰ ᱦᱚᱲ ᱠᱚ ᱛᱟᱦᱮᱱ ᱠᱟᱱ ᱛᱟᱦᱮᱸᱫ ᱰᱮᱡᱟᱨᱴ ᱵᱷᱤᱛᱤᱨ ᱨᱮ, ᱩᱱᱠᱩ ᱫᱚ ᱪᱮᱫ ᱠᱚ ᱪᱮᱠᱟᱭ ᱛᱟᱦᱮᱸᱫ, ᱫᱷᱚᱨᱚ ᱡᱟᱦᱟᱸᱭ ᱵᱤᱧ ᱮ ᱜᱮᱨ ᱠᱮᱫᱮᱭᱟ, ᱚᱱᱟ ᱠᱷᱚᱱ ᱡᱟᱦᱟᱸ ᱡᱟᱹᱥᱛᱤ ᱵᱤᱥᱟᱱ ᱵᱤᱧ ᱠᱚ ᱥᱟᱵ ᱠᱚ ᱛᱟᱦᱮᱸᱫ, ᱩᱱᱤ ᱦᱚᱴᱚᱜ ᱠᱚ ᱜᱮᱫᱮ ᱛᱟᱦᱮᱸᱫ, ᱵᱚᱦᱚᱜ ᱠᱚ ᱛᱟᱭ ᱠᱚ ᱵᱷᱮᱜᱟᱨ ᱛᱟᱦᱮᱸᱫ, ᱛᱟᱨᱯᱚᱨᱮ ᱩᱱᱤ ᱤᱫᱤ ᱠᱟᱛᱮ ᱠᱚ ᱵᱷᱟᱡᱟᱭ ᱛᱟᱦᱮᱸᱫ ᱜᱮᱫ ᱠᱟᱛᱮ, ᱥᱩᱱᱩᱢ ᱮᱢ ᱠᱟᱛᱮ, ᱟᱨ ᱚᱱᱟ ᱥᱩᱱᱩᱢ ᱜᱚᱴᱟ ᱦᱚᱲᱢᱚ ᱠᱚ ᱚᱡᱚᱜ ᱟᱠᱚ ᱛᱟᱦᱮᱸᱫ ᱟᱨ ᱟᱞᱟᱝ ᱨᱮᱠᱚ ᱠᱟᱹᱴᱤᱡ ᱪᱩᱞᱩᱝ ᱠᱚ ᱮᱢᱟ ᱠᱚ ᱛᱟᱦᱮᱸᱫ᱾ ᱛᱚ ᱚᱱᱟᱛᱮ ᱢᱟᱱᱮ ᱵᱤᱧ ᱟᱨ ᱚᱱᱟ ᱵᱤᱥ ᱡᱟᱦᱟᱸ ᱠᱟᱹᱢᱤ ᱵᱟᱭ ᱮᱢᱟ᱾ ᱛᱚ ᱚᱱᱟ ᱫᱚ ᱛᱤᱱᱟᱹᱜ ᱥᱟᱹᱨᱤᱭᱟ ᱛᱤᱱᱟᱹᱜ ᱠᱷᱟᱹᱞᱤᱭᱟ ᱵᱟᱹᱧ ᱵᱟᱲᱟᱭᱟ, ᱱᱚᱰᱮᱱᱟᱜ ᱦᱚᱲᱟᱜ ᱞᱟᱹᱭ ᱚᱱᱟ ᱠᱟᱛᱷᱟ ᱠᱟᱱᱟ᱾ ᱟᱨ ᱚᱱᱠᱟ ᱛᱮᱠᱚ ᱵᱮᱥᱚᱜᱼᱟ᱾ ᱛᱚ ᱢᱟᱲᱟᱝ ᱡᱟᱦᱟᱸ ᱦᱟᱯᱲᱟᱢ ᱠᱚ ᱡᱟᱦᱟᱸ ᱞᱮᱠᱟ ᱟᱠᱚ ᱨᱟᱱ ᱠᱚ ᱵᱮᱱᱟᱣᱮᱫ ᱛᱟᱦᱮᱸᱫ, ᱡᱟᱦᱟᱸ ᱞᱮᱠᱟ ᱟᱵᱚ ᱚᱡᱷᱟ ᱠᱚᱦᱚᱸ ᱟᱹᱰᱤ ᱜᱟᱱ ᱡᱟᱭᱜᱟ ᱨᱮ ᱯᱮ ᱟᱸᱡᱚᱢ ᱠᱟᱜᱼᱟ, ᱚᱡᱷᱟ ᱨᱟᱱ ᱛᱮᱦᱚᱸ ᱦᱚᱲ ᱠᱚ ᱵᱮᱥ ᱟᱠᱟᱱᱟ, ᱵᱩᱨᱩ ᱠᱚᱨᱮ ᱡᱟᱦᱟᱸᱭ ᱠᱚ ᱛᱟᱦᱮᱱ ᱠᱟᱱᱟ᱾ ᱵᱟᱴ ᱤᱧ ᱵᱟᱹᱧ ᱧᱮᱞ ᱟᱠᱟᱫᱼᱟ, ᱵᱟᱹᱧ ᱵᱟᱲᱟᱭᱟ, ᱛᱚ ᱵᱤᱞᱤᱵᱷ ᱚᱱᱟᱨᱮ ᱤᱧ 100% ᱟᱯᱮ ᱵᱟᱹᱧ ᱞᱟᱹᱭ ᱟᱯᱮ ᱡᱮ ᱚᱡᱷᱟ ᱨᱟᱱ ᱛᱮᱜᱮ, ᱡᱚᱛᱚ ᱚᱡᱷᱟ ᱪᱮᱛᱟᱱ ᱨᱮᱦᱚᱸ ᱯᱟᱹᱛᱭᱟᱹᱣ ᱵᱟᱹᱱᱩᱜ ᱟᱹᱱᱤᱡ ᱥᱮ᱾ ᱛᱚ ᱚᱱᱠᱟ ᱛᱟᱦᱮᱸ ᱞᱮᱱᱟ, ᱢᱮ ᱵᱤ ᱚᱱᱟ ᱫᱚ ᱪᱮᱫ ᱞᱮᱠᱟ ᱟᱱᱴᱤᱵᱷᱮᱱᱚᱢ ᱞᱮᱠᱟ ᱜᱮ ᱠᱟᱹᱢᱤᱭᱟ, ᱡᱚᱠᱷᱚᱱ ᱚᱱᱟ ᱠᱚ ᱥᱩᱱᱩᱢ ᱠᱚ ᱵᱷᱟᱡᱟᱭᱟ, ᱩᱱᱤ ᱵᱤᱧ ᱠᱚ ᱵᱷᱟᱡᱟᱭᱟ, ᱵᱤᱥ ᱛᱟᱭ ᱠᱚᱢᱚᱜᱼᱟ᱾ ᱡᱟᱦᱟᱸ ᱞᱮᱠᱟ ᱟᱱᱴᱤᱵᱷᱮᱱᱚᱢ ᱡᱟᱦᱟᱸ ᱞᱮᱠᱟ ᱠᱚ ᱵᱮᱱᱟᱣᱟ ᱠᱤ ᱥᱟᱫᱚᱢ ᱦᱚᱲᱢᱚ ᱨᱮ ᱤᱫᱤ ᱠᱟᱛᱮ ᱵᱤᱧᱟᱜ ᱡᱟᱦᱟᱸ ᱚᱱᱟ ᱤᱭᱟᱹ ᱢᱮᱱᱟᱜᱼᱟ, ᱡᱟᱦᱟᱸ ᱞᱤᱠᱩᱭᱤᱰ ᱢᱮᱱᱟᱜᱼᱟ ᱮᱛᱮᱱᱚᱜ, ᱵᱤᱥ ᱛᱟᱭ, ᱚᱱᱟ ᱥᱟᱫᱚᱢ ᱦᱚᱲᱢᱚ ᱨᱮᱠᱚ ᱞᱟᱜᱟᱣᱟᱭᱟ᱾ ᱥᱟᱫᱚᱢ ᱦᱚᱲᱢᱚ ᱨᱮ ᱚᱱᱟ ᱯᱩᱨᱟᱹ ᱤᱭᱟᱹ ᱞᱮᱱᱠᱷᱟᱱ, ᱛᱟᱨᱯᱚᱨᱮ ᱟᱨᱦᱚᱸ ᱥᱟᱫᱚᱢᱟᱜ ᱡᱟᱦᱟᱸ ᱚᱱᱟ DNA ᱢᱮᱱᱟᱜᱼᱟ, ᱚᱱᱟ ᱡᱟᱦᱟᱸ ᱢᱟᱭᱟᱝ ᱢᱮᱱᱟᱜᱼᱟ, ᱚᱱᱟ ᱛᱮᱜᱮ ᱮᱱᱴᱤᱵᱷᱮᱱᱚᱢ ᱠᱚ ᱵᱮᱱᱟᱣ ᱛᱟᱦᱮᱸᱫ᱾ ᱛᱚ ᱚᱱᱠᱟ ᱢᱮᱱᱟᱜᱼᱟ, ᱵᱟᱨ ᱯᱮ ᱫᱷᱟᱣ ᱥᱟᱫᱚᱢ ᱠᱚ ᱮᱢᱟᱭᱟ ᱚᱱᱟ ᱤᱧᱡᱮᱠᱥᱚᱱ, ᱛᱟᱨᱯᱚᱨᱮ ᱛᱚ ᱚᱱᱠᱟ ᱠᱚ ᱵᱮᱱᱟᱣᱟ᱾ ᱛᱚ ᱚᱱᱠᱟ ᱜᱮ ᱯᱟᱞᱮᱫ ᱚᱱᱟ ᱫᱚ ᱮᱱᱴᱤᱵᱷᱮᱱᱚᱢ ᱵᱮᱱᱟᱣᱟ ᱯᱟᱞᱮᱫ, ᱚᱱᱟ ᱠᱷᱟᱹᱛᱤᱨ ᱡᱟᱦᱟᱸ ᱟᱞᱟᱝ ᱨᱮ ᱠᱤ ᱦᱚᱲᱢᱚ ᱨᱮᱠᱚ ᱚᱡᱚᱜ ᱟᱠᱚ ᱠᱷᱟᱱ ᱵᱮᱥᱚᱜ ᱟᱠᱚ, ᱵᱟᱹᱧ ᱵᱟᱰᱟᱭᱟ, ᱵᱟᱴ ᱵᱟᱧᱪᱟᱣ ᱠᱟᱛᱮ ᱛᱟᱦᱮᱱ ᱜᱮ ᱵᱮᱥᱟ᱾ ᱢᱮᱱᱠᱷᱟᱱ ᱱᱚᱰᱮ ᱱᱤᱛᱚᱜ ᱥᱟᱱᱥᱮᱴ ᱴᱟᱭᱤᱢ ᱦᱩᱭᱩᱜ ᱠᱟᱱᱟ, ᱤᱧ ᱦᱮᱡ ᱠᱟᱛᱮ ᱱᱚᱰᱮ ᱫᱩᱲᱩᱵ ᱟᱠᱟᱱᱟᱹᱧ, ᱴᱮᱱᱴ ᱨᱮ ᱥᱟᱢᱟᱱ ᱠᱚᱧ ᱫᱚᱦᱚ ᱠᱮᱜᱼᱟ, ᱟᱹᱰᱤ ᱱᱟᱯᱟᱭ ᱵᱩᱡᱷᱟᱹᱜ ᱠᱟᱱᱟ᱾ ᱞᱟᱭᱤᱯᱷ ᱨᱮ ᱮᱠᱞᱟ ᱦᱚᱸ ᱡᱟᱦᱟᱸ ᱥᱮᱫ ᱛᱤᱥ ᱫᱷᱚᱨᱚ ᱴᱟᱭᱤᱢ ᱯᱮ ᱧᱟᱢᱮᱜᱼᱟ, ᱰᱤᱯᱨᱮᱥᱚᱱᱚᱜ ᱠᱟᱱᱟ ᱯᱮ, ᱡᱟᱦᱟᱸ ᱞᱮᱠᱟ ᱥᱤᱪᱩᱭᱮᱥᱚᱱ ᱨᱮᱜᱮ, ᱤᱭᱟᱨᱞᱤ ᱢᱤᱫ ᱫᱷᱟᱣ ᱵᱟᱨ ᱫᱷᱟᱣ ᱱᱚᱝᱠᱟ ᱜᱮ ᱣᱤᱫᱟᱣᱩᱴ ᱱᱮᱴᱣᱟᱨᱠ, ᱣᱤᱫᱟᱣᱩᱴ ᱢᱳᱵᱟᱭᱤᱞ ᱤᱱᱴᱟᱨᱱᱮᱴ ᱥᱟᱺᱜᱤᱧ ᱥᱮᱱᱚᱜ ᱯᱮ, ᱟᱹᱰᱤ ᱢᱚᱡᱽ ᱵᱩᱡᱷᱟᱹᱜᱼᱟ᱾ ᱥᱟᱺᱜᱤᱧ ᱥᱟᱺᱜᱤᱧ ᱚᱠᱚᱭ ᱦᱚᱸ ᱵᱟᱹᱱᱩᱜ ᱠᱚᱣᱟ, ᱵᱟᱥ ᱮᱠᱞᱟ ᱮᱱᱡᱚᱭ ᱢᱮ, ᱱᱟᱯᱟᱭ ᱱᱟᱯᱟᱭ ᱦᱚᱭᱮᱜᱼᱟ, ᱥᱟᱱᱥᱮᱴ ᱦᱚᱸ ᱱᱤᱛᱚᱝ ᱦᱩᱭᱩᱜᱼᱟ, ᱯᱩᱨᱟᱹ ᱯᱤᱥᱯᱷᱩᱞ, ᱪᱮᱫ ᱦᱚᱸ ᱴᱮᱱᱥᱚᱱ ᱜᱮ ᱵᱟᱹᱱᱩᱜ ᱟᱹᱱᱤᱡ᱾ ᱵᱟᱴ ᱟᱹᱰᱤ ᱱᱟᱯᱟᱭ, ᱱᱟᱯᱟᱭ ᱮᱠᱥᱯᱤᱨᱤᱭᱮᱱᱥ ᱠᱟᱱᱟ ᱛᱤᱧ, ᱯᱷᱟᱥᱴ ᱴᱟᱭᱤᱢ ᱱᱚᱝᱠᱟᱧ ᱮᱠᱥᱯᱤᱨᱤᱭᱮᱱᱥ ᱮᱜᱼᱟ᱾ ᱪᱩᱯᱪᱟᱯ ᱱᱟᱜ ᱠᱤᱪᱷᱩ ᱜᱷᱟᱹᱲᱤᱡ ᱤᱧ ᱫᱩᱲᱩᱵᱼᱟ ᱱᱚᱰᱮ, ᱟᱨ ᱥᱟᱺᱜᱤᱧ ᱥᱮᱫ ᱤᱧ ᱠᱚᱭᱚᱜᱟ, ᱚᱠᱚᱭ ᱦᱚᱸ ᱵᱟᱹᱱᱩᱜ᱾ ᱱᱚᱰᱮ ᱰᱤᱱᱟᱨ ᱛᱟᱞᱮ ᱨᱮᱰᱤ ᱟᱠᱟᱱᱟ᱾ ᱱᱚᱰᱮ ᱫᱚ, ᱱᱚᱰᱮᱱᱟᱜ ᱱᱚᱣᱟ ᱫᱚ ᱨᱩᱴᱤ ᱠᱟᱱᱟ, ᱟᱨ ᱱᱚᱣᱟ ᱫᱚ ᱥᱟᱞᱟᱰ ᱢᱟᱞᱴᱤᱯᱚᱞ, ᱞᱟᱭᱤᱠ ᱱᱚᱣᱟ ᱫᱚ ᱢᱤᱫᱴᱟᱝ ᱥᱟᱞᱟᱰ, ᱱᱚᱣᱟ ᱢᱤᱫᱴᱟᱝ, ᱱᱚᱣᱟ ᱫᱚ ᱪᱮᱫ ᱠᱟᱱᱟ ᱵᱟᱹᱧ ᱵᱟᱲᱟᱭᱟ, ᱱᱚᱣᱟ ᱢᱤᱫᱴᱟᱝ ᱯᱟᱯᱚᱲ ᱠᱟᱱᱟ᱾ ᱱᱚᱝᱠᱟ ᱠᱤᱪᱷᱩ ᱡᱚᱢᱟᱜ ᱢᱮᱱᱟᱜᱼᱟ, ᱱᱩᱰᱩᱞᱥ ᱦᱚᱸ ᱢᱮᱱᱟᱜᱼᱟ, ᱵᱟᱴ ᱤᱧ ᱢᱟ ᱱᱩᱰᱩᱞᱥ ᱢᱟ ᱵᱟᱹᱧ ᱠᱩᱥᱤᱭᱟᱜᱼᱟ᱾ ᱛᱚ ᱱᱚᱰᱮ ᱪᱟᱴᱱᱤ ᱠᱚ ᱢᱮᱱᱟᱜᱼᱟ, ᱱᱚᱜᱼᱚ ᱱᱚᱣᱟ ᱫᱚ ᱤᱧ ᱫᱚ ᱵᱤᱞᱠᱩᱞ ᱜᱮ ᱵᱟᱹᱧ ᱠᱩᱥᱤᱭᱟᱜᱼᱟ᱾ ᱱᱚᱣᱟ ᱵᱤᱨᱭᱟᱱᱤ ᱢᱮᱱᱟᱜᱼᱟ, ᱱᱚᱣᱟ ᱤᱧ ᱡᱚᱢᱟ, ᱟᱨ ᱡᱟᱦᱟᱸᱭ ᱵᱷᱮᱡᱽ ᱠᱚ ᱡᱚᱢᱟ ᱱᱚᱰᱮ ᱢᱮᱱᱟᱜᱼᱟ᱾ ᱟᱨ ᱟᱨᱟᱣᱩᱱᱰ ᱡᱚᱢᱟᱜ ᱦᱚᱸ ᱵᱮᱥ ᱜᱮᱭᱟ, ᱟᱨ ᱱᱚᱰᱮ ᱫᱩᱲᱩᱵ ᱠᱟᱛᱮ ᱡᱚᱢ ᱵᱟᱠᱷᱨᱟ ᱡᱟᱭᱜᱟ ᱦᱚᱸ ᱟᱹᱰᱤ ᱱᱟᱯᱟᱭ ᱜᱮᱭᱟ᱾ ᱱᱚᱰᱮ ᱡᱚᱢᱟᱜ ᱢᱮᱱᱟᱜ ᱛᱤᱧᱟᱹ, ᱛᱮᱦᱮᱧ ᱟᱹᱰᱤ ᱫᱤᱱ ᱯᱚᱨᱮ ᱵᱤᱱᱟᱹ ᱯᱷᱳᱱ ᱧᱮᱞ ᱧᱮᱞ ᱛᱮ ᱱᱟᱜ ᱫᱟᱠᱟᱧ ᱡᱚᱢ ᱞᱟᱹᱜᱤᱫ, ᱛᱚ ᱡᱚᱢ ᱞᱮᱜᱮ ᱵᱚᱱ᱾ ᱟᱨ ᱱᱚᱰᱮ ᱯᱩᱥᱤ ᱦᱚᱸ ᱢᱤᱫᱴᱟᱝ ᱢᱮᱱᱟᱭᱟ, ᱧᱮᱞᱮ ᱯᱮ, ᱦᱮᱡ ᱟᱠᱟᱱᱟ᱾ ᱮᱭ, ᱚᱠᱟᱛᱮ ᱠᱮᱢᱮᱨᱟ ᱠᱚᱭᱚᱜᱮᱜᱼᱟ, ᱧᱮᱞᱮ ᱯᱮ᱾ ᱜᱩᱰ ᱢᱚᱨᱱᱤᱝ, ᱛᱮᱦᱮᱧ ᱫᱚ ᱱᱮᱠᱥᱴ ᱰᱮ ᱠᱟᱱᱟ᱾ ᱦᱚᱞᱟ ᱧᱤᱫᱟᱹ 8, 8:30 ᱵᱟᱡᱮ ᱰᱤᱱᱟᱨ ᱠᱟᱛᱮ ᱡᱟᱹᱯᱤᱫ ᱠᱮᱜ ᱟᱹᱧ᱾ ᱟᱨ ᱧᱤᱫᱟᱹ 4 ᱵᱟᱡᱮ ᱨᱮ ᱥᱮ 4, 4:30 ᱵᱟᱡᱮ ᱮᱵᱷᱮᱱ ᱮᱱᱟᱹᱧ᱾ ᱮᱵᱷᱮᱱ ᱮᱱ ᱠᱷᱟᱱᱤᱧ ᱪᱮᱫ ᱤᱧ ᱪᱤᱠᱟᱹᱭᱟ, ᱯᱩᱨᱟᱹ ᱢᱳᱵᱟᱭᱤᱞ ᱦᱚᱸ ᱤᱱᱴᱟᱨᱱᱮᱴ ᱦᱚᱸ ᱵᱟᱹᱱᱩᱜᱼᱟ, ᱪᱮᱫ ᱦᱚᱸ ᱵᱟᱹᱱᱩᱜ ᱟᱹᱱᱤᱡ᱾ ᱛᱟᱨᱯᱚᱨᱮ ᱜᱚᱴᱟ ᱵᱟᱦᱨᱮ ᱛᱮ ᱦᱮᱡ ᱮᱱᱟ, ᱟᱨ ᱵᱟᱦᱨᱮ ᱛᱮ ᱦᱮᱡ ᱠᱟᱛᱮ ᱤᱯᱤᱞᱤᱧ ᱧᱮᱞ ᱠᱮᱫ ᱠᱚᱣᱟ, ᱟᱹᱰᱤ ᱰᱷᱮᱨ ᱤᱯᱤᱞ ᱠᱚ ᱛᱟᱦᱮᱸ ᱞᱮᱱᱟ, ᱢᱟᱱᱮ ᱠᱟᱹᱴᱤᱡ ᱠᱟᱹᱴᱤᱡ ᱤᱯᱤᱞ ᱦᱚᱸᱠᱚ ᱧᱮᱞᱚᱜ ᱠᱟᱱ ᱛᱟᱦᱮᱸᱫ, ᱪᱮᱫᱟᱜ ᱥᱮ ᱱᱚᱰᱮ ᱫᱚ ᱯᱚᱞᱤᱭᱩᱥᱚᱱ ᱵᱟᱹᱱᱩᱜ ᱟᱹᱱᱤᱡ ᱥᱮ᱾ ᱮᱱᱠᱷᱟᱱ ᱯᱩᱨᱟᱹ ᱡᱚᱛᱚᱣᱟᱜ ᱧᱮᱞᱚᱜ ᱠᱟᱱ ᱛᱟᱦᱮᱸᱫ ᱥᱮᱨᱢᱟ ᱨᱮ, ᱟᱨ ᱥᱟᱣᱩᱱᱰ ᱦᱚᱸ ᱯᱩᱨᱟᱹ ᱥᱩᱱ, ᱯᱩᱨᱟᱹ ᱪᱮᱫ ᱦᱚᱸ ᱰᱤᱥᱴᱟᱨᱵᱤᱝ ᱥᱟᱣᱩᱱᱰ ᱢᱤᱫᱴᱟᱝ ᱦᱚᱸ ᱵᱟᱹᱱᱩᱜ ᱟᱹᱱᱤᱡ, ᱟᱨ ᱯᱩᱨᱟᱹ ᱥᱟᱱᱛᱤ ᱛᱟᱦᱮᱸ ᱞᱮᱱᱟ᱾ ᱵᱟᱴ ᱠᱟᱹᱴᱤᱡ ᱮᱠᱞᱟ ᱮᱠᱞᱟ ᱯᱷᱤᱞ ᱮᱫ ᱛᱟᱦᱮᱸᱫ ᱤᱧ, ᱧᱤᱫᱟᱹ 4:30 ᱵᱟᱡᱮ ᱚᱠᱚᱭ ᱦᱚᱸ ᱵᱟᱠᱚ ᱵᱮᱨᱮᱫ ᱞᱮᱱᱟ ᱱᱚᱰᱮ, ᱜᱮᱥᱴ ᱦᱚᱸ ᱩᱱᱟᱹᱜ ᱵᱟᱹᱱᱩᱜ ᱠᱚᱣᱟ᱾ ᱛᱟᱨᱯᱚᱨᱮ ᱤᱯᱤᱞ ᱠᱚ ᱧᱮᱞ ᱵᱟᱲᱟ ᱠᱟᱛᱮ ᱴᱨᱟᱭ ᱠᱮᱜ ᱟᱹᱧ ᱡᱟᱹᱯᱤᱫ ᱵᱟᱠᱷᱨᱟ 5:30 ᱵᱟᱡᱮ᱾ ᱡᱟᱹᱯᱤᱫ ᱠᱟᱛᱮ ᱵᱮᱨᱮᱫ ᱮᱱᱟᱹᱧ 8 ᱵᱟᱡᱮ, ᱵᱨᱮᱠᱯᱷᱟᱥᱴ ᱠᱮᱜ ᱟᱹᱧ᱾ ᱵᱟᱴ ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ, ᱮᱠᱞᱟ ᱱᱚᱰᱮ ᱛᱟᱦᱮᱸᱭᱮᱱᱟᱹᱧ᱾ ᱱᱤᱛᱚᱜ ᱥᱮᱛᱟᱜ ᱨᱮ ᱵᱮᱨᱮᱫ ᱠᱟᱛᱮ ᱦᱮᱡ ᱠᱟᱛᱮ ᱵᱷᱤᱭᱩᱧ ᱮᱱᱡᱚᱭᱮᱫ ᱛᱟᱦᱮᱸᱫ᱾ ᱵᱨᱮᱠᱯᱷᱟᱥᱴ ᱠᱟᱛᱮ, ᱡᱚᱢ ᱵᱟᱲᱟ ᱠᱟᱛᱮ ᱱᱤᱛᱚᱜ ᱦᱟᱸᱜ 10:30 ᱵᱟᱡᱮ ᱱᱟᱦᱟᱜ ᱤᱧ ᱨᱩᱣᱟᱹᱲᱟ ᱱᱟᱦᱟᱜ᱾ ᱟᱨ ᱟᱹᱰᱤ ᱱᱟᱯᱟᱭ ᱡᱟᱭᱜᱟ ᱠᱟᱱᱟ᱾ ᱤᱱ ᱯᱷᱤᱭᱩᱪᱟᱨ ᱫᱷᱚᱨᱚ ᱛᱤᱥ ᱟᱯᱮ ᱢᱚᱠᱟ ᱯᱮ ᱧᱟᱢᱮᱫᱼᱟ, ᱱᱤᱦᱟᱹᱛ ᱦᱤᱡᱩᱜ ᱯᱮ, ᱯᱩᱭᱥᱟᱹ ᱠᱚ ᱡᱚᱠᱷᱚᱱ ᱦᱩᱭᱩᱜᱼᱟ᱾ ᱟᱨ ᱟᱨᱦᱚᱸ ᱵᱮᱴᱟᱨ ᱮᱠᱥᱯᱤᱨᱤᱭᱮᱱᱥ ᱫᱟᱲᱮᱭᱟᱜᱼᱟ ᱯᱮ ᱤᱧ ᱠᱷᱚᱱ ᱵᱮᱥ, ᱛᱷᱚᱲᱟ ᱟᱨ ᱠᱟᱹᱴᱤᱡ ᱯᱩᱭᱥᱟᱹ ᱛᱟᱦᱮᱱᱟ᱾ ᱦᱟᱞᱟᱸᱠᱤ ᱤᱧ ᱫᱚ 40 GD ᱛᱤᱧ ᱠᱚᱨᱟᱣ ᱞᱮᱜᱼᱟ, ᱡᱟᱦᱟᱸ ᱫᱚ 4500 ᱴᱟᱠᱟ ᱜᱟᱱ ᱦᱩᱭᱩᱜ ᱠᱟᱱᱟ, 4500 ᱜᱟᱱ ᱯᱩᱭᱥᱟᱹ, ᱤᱱᱰᱤᱭᱟ ᱯᱩᱭᱥᱟᱹ ᱛᱮ᱾ ᱢᱮᱱᱠᱷᱟᱱ ᱱᱚᱣᱟ ᱠᱷᱚᱱ ᱫᱷᱚᱨᱚ ᱟᱨᱦᱚᱸ ᱯᱩᱭᱥᱟᱹ ᱡᱟᱹᱥᱛᱤ ᱯᱮ ᱮᱢ ᱫᱟᱲᱮᱭᱟᱜᱼᱟ, ᱟᱨᱦᱚᱸ ᱵᱮᱥ ᱮᱠᱥᱯᱤᱨᱤᱭᱮᱱᱥ ᱫᱟᱲᱮᱭᱟᱜᱼᱟ ᱯᱮ, ᱵᱮᱥ ᱡᱟᱭᱜᱟ ᱨᱮᱯᱮ ᱛᱟᱦᱮᱸ ᱫᱟᱲᱮᱭᱟᱜᱼᱟ, ᱡᱚᱢ ᱧᱩ ᱠᱚ ᱟᱨ ᱠᱟᱹᱴᱤᱡ ᱵᱮᱥ ᱧᱟᱢᱚᱜᱼᱟ, ᱴᱩᱨ ᱠᱚ ᱟᱨ ᱠᱟᱹᱴᱤᱡ ᱵᱮᱥ ᱡᱤᱯ ᱴᱩᱨ ᱠᱚᱠᱚ ᱠᱚᱨᱟᱣ ᱦᱚᱪᱚ ᱯᱮᱭᱟ᱾ ᱛᱚ ᱱᱤᱦᱟᱹᱛ ᱟᱯᱮ ᱤᱱ ᱯᱷᱤᱭᱩᱪᱟᱨ ᱫᱷᱚᱨᱚ ᱞᱟᱭᱤᱯᱷ ᱨᱮ ᱛᱤᱥ ᱴᱨᱟᱵᱷᱮᱞᱤᱝ ᱯᱮ ᱦᱤᱡᱩᱜ ᱠᱟᱱᱟ, ᱡᱚᱨᱰᱟᱱ ᱦᱚᱸ ᱦᱤᱡᱩᱜ ᱯᱮ, ᱧᱮᱞ ᱤᱫᱤ ᱯᱮ, ᱱᱚᱝᱠᱟᱱᱟᱜ ᱡᱟᱭᱜᱟ ᱦᱚᱸ ᱢᱮᱱᱟᱜᱼᱟ ᱟᱵᱚᱣᱟᱜ ᱫᱷᱟᱹᱨᱛᱤ ᱨᱮ᱾ ᱛᱚ ᱤᱧ ᱢᱟ ᱧᱮᱞ ᱠᱮᱜ ᱟᱹᱧ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ, ᱟᱨ ᱱᱤᱦᱟᱹᱛ ᱦᱚᱲ ᱴᱷᱮᱱ ᱥᱮᱭᱟᱨ ᱯᱮ᱾ ᱢᱟ ᱛᱚᱵᱮ ᱠᱷᱟᱱ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱥᱮᱭᱟᱨ ᱠᱟᱜ ᱯᱮ᱾ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱟᱹᱰᱤ ᱯᱚᱦᱚᱨ ᱦᱚᱲ ᱠᱚ ᱜᱮᱜᱮᱨ ᱠᱟᱱᱟ, ᱨᱚ ᱪᱮ ᱪᱤᱞᱤ? ᱦᱳᱭ, ᱢᱟ, ᱵᱟᱭ ᱵᱟᱭ᱾